ᱦᱟᱭ ᱜᱟᱛᱮ ᱠᱚ, ᱥᱟᱱᱟᱢ ᱠᱚᱜᱮ ᱵᱟᱲᱜᱮ ᱞᱟᱛᱟᱨ ᱨᱮ ᱡᱚᱦᱟᱨ᱾ ᱤᱧ ᱟᱭᱳ ᱧᱮᱞ ᱫᱟᱲᱮᱭᱟᱜ ᱠᱟᱱᱟ ᱯᱮ ᱚᱠᱟᱨᱮ ᱥᱟᱯᱷᱟᱭᱮᱫᱼᱟᱭ ᱪᱮᱫ? ᱟᱭᱳ, ᱠᱟᱹᱴᱤᱡ ᱞᱟᱹᱭ ᱧᱚᱜ ᱢᱮᱥᱮ ᱭᱳ, ᱱᱟᱣᱟ ᱥᱮᱨᱢᱟ ᱨᱮ ᱠᱟᱹᱴᱤᱡ ᱱᱟᱣᱟ ᱱᱟᱣᱟ ᱠᱟᱛᱷᱟ ᱠᱚ ᱞᱟᱹᱭ ᱢᱮ, ᱵᱟᱨᱭᱟ ᱯᱮᱭᱟ᱾ ᱪᱮᱫ ᱮᱢ ᱪᱤᱠᱟᱹᱭᱟ? ᱱᱚᱰᱮ ᱯᱚᱨᱮᱧ ᱥᱟᱯᱷᱟᱭ ᱠᱚ, ᱪᱟᱥ ᱵᱟᱲᱟᱭᱟᱞᱟᱝ᱾ ᱟᱨ ᱱᱚᱜᱼᱚ ᱱᱚᱣᱟ ᱠᱩᱸᱫᱽᱨᱤ ᱠᱚ ᱪᱮᱫ ᱞᱮᱠᱟ ᱩᱛᱩ ᱠᱚ ᱫᱟᱢ ᱮᱱᱟ, ᱱᱚᱣᱟ ᱠᱩᱸᱫᱽᱨᱤ ᱠᱚ ᱜᱮᱫ ᱠᱟᱛᱮ ᱵᱚᱱ ᱜᱷᱟᱴᱟ᱾ ᱚ ᱦᱚᱸ᱾ ᱩᱛᱩ ᱛᱮ ᱫᱟᱢ ᱮᱱ ᱫᱚ᱾ ᱚᱱᱟ ᱠᱷᱟᱹᱛᱤᱨ? ᱦᱳᱭ᱾ ᱟᱨ ᱱᱚᱜᱼᱚ ᱱᱚᱣᱟ ᱫᱚ ᱪᱮᱫ ᱠᱟᱱᱟ? ᱱᱚᱣᱟ ᱫᱚ ᱵᱟᱵᱟ ᱦᱟᱜ ᱠᱟᱱᱟ ᱵᱟ? ᱵᱟᱝᱟ᱾ ᱫᱟᱫᱟ ᱦᱟᱜ? ᱚ, ᱵᱟᱝᱟ, ᱚᱱᱮ ᱦᱟᱥᱟ ᱵᱚᱱ ᱠᱤᱨᱤᱧ ᱡᱚᱦᱚᱜ ᱱᱚᱣᱟ ᱫᱚ ᱫᱟᱫᱟᱭ ᱟᱹᱜᱩᱣᱟᱜ ᱠᱚᱣᱟ ᱩᱱᱠᱩ᱾ ᱚ ᱦᱚᱸ, ᱵᱚᱭᱦᱟ ᱧᱮᱞ ᱫᱟᱲᱮᱭᱟᱜ ᱠᱟᱱᱟ ᱯᱮ, ᱡᱟᱦᱳ ᱦᱩᱲᱩ ᱪᱟᱣᱞᱮ ᱛᱮᱫᱚ ᱵᱟᱞᱮ ᱠᱤᱥᱟᱹᱬ ᱠᱟᱱᱟ, ᱵᱚᱴᱚᱞ ᱛᱮᱫᱚ ᱟᱹᱰᱤ ᱜᱟᱱ ᱜᱮᱞᱮ ᱠᱤᱥᱟᱹᱬ ᱟᱠᱟᱱ ᱜᱮᱭᱟ᱾ ᱱᱚᱰᱮ ᱛᱤᱱᱟᱹᱜ ᱰᱷᱮᱨ ᱱᱚᱜᱼᱚᱭ ᱜᱩᱰᱟᱹ ᱡᱟᱣᱨᱟ ᱟᱠᱟᱱᱟ᱾ ᱱᱚᱣᱟ ᱫᱚ ᱪᱮᱫ ᱠᱷᱟᱹᱛᱤᱨ ᱢᱟᱥᱮ ᱞᱮ ᱟᱹᱜᱩ ᱞᱮᱫ ᱛᱟᱦᱮᱸᱫ? ᱱᱚᱣᱟ ᱫᱚ ᱢᱤᱫᱴᱟᱝ ᱯᱨᱳᱜᱨᱟᱢ ᱚᱱᱠᱟ ᱜᱮ ᱛᱟᱦᱮᱸ ᱠᱟᱱ ᱛᱟᱦᱮᱸᱫ ᱥᱮ, ᱚᱱᱟ ᱠᱷᱟᱹᱛᱤᱨ ᱞᱮ ᱟᱹᱜᱩ ᱞᱮᱫ ᱛᱟᱦᱮᱸᱫ ᱞᱮ᱾ ᱪᱷᱟᱰᱚ, ᱚᱱᱟ ᱫᱚ ᱦᱚᱭ ᱛᱮ ᱟᱹᱰᱤ ᱪᱚᱨᱚᱠ ᱦᱤᱞᱟᱹᱜ ᱠᱟᱱᱟ ᱫᱟᱨᱮ ᱥᱟᱠᱟᱢ ᱠᱚ, ᱜᱟᱹᱣᱤᱡ ᱟᱢ ᱞᱮᱠᱟᱢ ᱵᱩᱡᱷᱟᱹᱣᱟ᱾ ᱱᱚᱣᱟ ᱢᱟ ᱠᱷᱚᱛ ᱢᱟ ᱚᱞᱨᱮᱰᱤᱧ ᱢᱮᱥᱟ ᱟᱠᱟᱫ ᱫᱚ ᱭᱟ, ᱱᱚᱝᱠᱟ ᱛᱤᱧ᱾ ᱟᱨᱮ ᱟᱞᱚᱢ ᱞᱟᱜᱟᱣ ᱦᱚᱪᱚᱭᱟ᱾ ᱱᱚᱜᱼᱚᱭ ᱯᱚᱦᱟ ᱫᱚ ᱜᱚᱥᱚ ᱜᱚᱥᱚ ᱜᱮ ᱧᱮᱞᱚᱜ ᱠᱟᱱᱟ᱾ ᱵᱟᱨᱥᱤᱧ ᱦᱩᱭᱱᱟ ᱥᱮ ᱟᱹᱜᱩ ᱠᱟᱛᱮᱫ᱾ ᱱᱚᱜᱼᱚ ᱱᱚᱰᱮ ᱢᱤᱫᱴᱟᱝ ᱱᱚᱣᱟ ᱜᱚᱡ ᱜᱚᱡ ᱧᱮᱞᱚᱜ ᱠᱟᱱᱟ, ᱢᱟᱛᱨᱚ ᱢᱤᱫᱴᱟᱝ ᱜᱮ ᱥᱟᱠᱟᱢ ᱟᱹᱱᱤᱡ᱾ ᱟᱨ ᱱᱚᱜᱼᱚ ᱱᱟ ᱫᱚ ᱵᱟᱨᱭᱟ ᱥᱟᱠᱟᱢ ᱟᱹᱱᱤᱡ᱾ ᱟᱨ ᱱᱚᱰᱮ ᱫᱚ ᱯᱷᱟᱸᱠᱟ ᱜᱮᱭᱟ, ᱵᱟᱭ ᱦᱩᱭ ᱞᱮᱱᱟ᱾ ᱱᱚᱰᱮ ᱫᱚ ᱱᱟᱦᱟᱜ ᱵᱤᱞᱟᱹᱛᱤ ᱫᱟᱨᱮᱧ ᱨᱚᱦᱚᱭᱟ᱾ ᱟᱨ ᱱᱚᱜᱼᱚ ᱱᱚᱰᱮ ᱢᱤᱫᱴᱟᱝ ᱱᱚᱜᱼᱚᱭ ᱱᱤᱡ ᱜᱩᱲᱫᱟᱹᱣ ᱟᱠᱟᱱᱟ᱾ ᱠᱚᱢᱯᱞᱤᱴᱞᱤ ᱱᱤᱛᱚᱜ ᱫᱚ ᱜᱚᱴᱟᱧ ᱨᱚᱦᱚᱭ ᱦᱩᱭ ᱠᱮᱜᱼᱟ ᱱᱟᱦᱟᱜ᱾ ᱱᱚᱜᱼᱚᱭ ᱱᱤᱡ ᱧᱮᱞ ᱫᱟᱲᱮᱭᱟᱜ ᱠᱟᱱᱟ ᱯᱮ, ᱱᱤᱱᱟᱹᱜ ᱫᱚᱯᱚᱴ ᱮᱨᱤᱭᱟ ᱨᱮᱜᱮ ᱱᱟᱦᱟᱜ ᱤᱧ ᱨᱚᱦᱚᱭ ᱟᱠᱟᱜᱼᱟ, ᱱᱚᱴᱤ ᱟᱹᱱᱤᱡ ᱱᱟᱦᱟᱜ᱾ ᱟᱨ ᱟᱞᱮ ᱥᱮᱱ ᱢᱟ ᱡᱟᱭᱜᱟ ᱦᱚᱸ ᱵᱟᱹᱪᱩᱜ ᱟᱹᱱᱤᱡ ᱥᱮ, ᱡᱟᱦᱟᱸ ᱜᱮ ᱚᱲᱟᱜ ᱠᱩᱰᱟᱹᱢ ᱠᱚᱨᱮ ᱞᱮ ᱨᱚᱦᱚᱭ ᱵᱟᱲᱟ ᱠᱟᱜ ᱠᱟᱱᱟ, ᱚᱱᱟ ᱠᱚᱨᱮ ᱜᱮ ᱡᱟᱦᱟᱸ ᱦᱩᱭᱩᱜ ᱠᱟᱱᱟ, ᱤᱱᱟᱹ ᱠᱚᱛᱮ ᱜᱮᱞᱮ ᱪᱚᱲᱟᱜ ᱠᱟᱱᱟ᱾ ᱦᱟᱹᱠᱩ ᱠᱚᱠᱚ ᱟᱸᱡᱮᱫ ᱪᱟᱵᱟᱭᱮᱱᱟ᱾ ᱟᱨᱦᱚᱸ ᱠᱚᱢ ᱜᱮ ᱫᱩᱞ ᱟᱠᱟᱱ᱾ ᱢᱤᱫᱴᱟᱝ ᱰᱷᱚᱰᱟᱜ ᱨᱮ ᱢᱤᱫ ᱵᱟᱹᱞᱴᱤᱱ ᱫᱩᱞᱟᱜ᱾ ᱤᱧᱟᱹᱜ ᱠᱟᱹᱢᱤ ᱫᱚ ᱪᱟᱵᱟ ᱠᱮᱜᱼᱟᱹᱧ᱾ ᱟᱨ ᱟᱭᱳ ᱪᱷᱩᱴᱟᱹᱣ ᱠᱟᱱᱟ, ᱵᱟᱲᱜᱮ ᱥᱟᱯᱷᱟᱭᱮᱜᱼᱟᱭ᱾ ᱟᱨ ᱤᱧ ᱫᱚ ᱤᱧᱟᱹᱜ ᱠᱟᱹᱢᱤ ᱫᱚ ᱚᱱᱮ ᱵᱮᱸᱜᱟᱲ ᱫᱟᱨᱮ ᱠᱚᱨᱮ ᱫᱟᱜ ᱤᱧ ᱫᱩᱞ ᱠᱮᱜᱼᱟ, ᱵᱮᱸᱜᱟᱲ ᱠᱚᱧ ᱨᱚᱦᱚᱭ ᱠᱮᱜᱼᱟ᱾ 100 ᱴᱟᱠᱟ ᱥᱟᱵ ᱠᱟᱛᱮ ᱪᱟᱞᱟᱜ ᱟᱢ ᱦᱟᱴ ᱛᱮ, ᱵᱮᱜᱽ ᱦᱚᱸ ᱵᱟᱭ ᱯᱮᱨᱮᱡᱚᱜᱼᱟ, ᱟᱫᱷᱟ ᱠᱟᱛᱮ ᱦᱚᱸ ᱵᱟᱝ ᱦᱤᱡᱩᱜᱼᱟ᱾ ᱚᱱᱟ ᱠᱷᱟᱹᱛᱤᱨ ᱛᱮ ᱟᱫᱚ ᱪᱮᱫ ᱵᱷᱟᱹᱵᱤ ᱠᱮᱜᱼᱟ ᱞᱤᱧ, ᱱᱟᱣᱟ ᱥᱮᱨᱢᱟ ᱨᱮ ᱱᱟᱣᱟᱱᱟᱜ ᱞᱟᱝ ᱩᱭᱦᱟᱹᱨᱟ᱾ ᱟᱞᱟᱝ ᱫᱚ ᱵᱮᱸᱜᱟᱲ ᱠᱚ, ᱠᱩᱸᱫᱽᱨᱤ ᱠᱚ, ᱵᱷᱩᱸᱰᱤ ᱠᱚ, ᱵᱷᱩᱸᱰᱤ ᱫᱚ ᱱᱤᱛᱚᱜ ᱢᱟ ᱵᱟᱝᱟ, ᱵᱤᱞᱟᱹᱛᱤ ᱠᱚ, ᱟᱲᱟᱜ ᱠᱚ, ᱠᱚᱵᱤ ᱠᱚ, ᱚᱱᱟ ᱠᱚᱞᱟᱝ ᱪᱟᱥᱟ᱾ ᱟᱫᱚ ᱠᱚᱵᱤ ᱫᱚ ᱱᱟᱦᱟᱜ ᱵᱟᱹᱞᱤᱧ ᱪᱟᱥᱟ ᱯᱟᱞᱮᱱᱚᱜ, ᱡᱟᱭᱜᱟ ᱵᱟᱹᱪᱩᱜ ᱫᱚ ᱵᱚᱭᱦᱟ, ᱟᱹᱰᱤ ᱥᱚᱨᱴ ᱜᱮ ᱛᱟᱞᱮ ᱟᱞᱮᱭᱟᱜ ᱡᱟᱭᱜᱟ ᱠᱚᱫᱚ᱾ ᱟᱨ ᱱᱤᱛᱚᱜ ᱫᱷᱟᱹᱵᱤᱡ ᱛᱮ ᱤᱧᱟᱹᱜ ᱪᱮᱱᱮᱞ ᱚᱠᱚᱭ ᱵᱚᱭᱦᱟ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱯᱞᱤᱡᱽ ᱩᱱᱠᱩ ᱠᱚ ᱥᱟᱵᱥᱠᱨᱟᱭᱤᱵ ᱯᱮ᱾ ᱟᱨ ᱚᱠᱚᱭ ᱵᱚᱭᱦᱟ ᱠᱚ ᱵᱟᱯᱮ ᱞᱟᱭᱤᱠ ᱮᱫ ᱛᱟᱵᱚᱱᱟ, ᱞᱟᱭᱤᱠ ᱦᱚᱸ ᱟᱹᱰᱤ ᱫᱩᱠ ᱵᱩᱡᱷᱟᱹᱜ ᱠᱟᱱᱟ᱾ ᱞᱟᱭᱤᱠ ᱧᱚᱜ ᱛᱟᱵᱚᱱ ᱯᱮ ᱵᱚᱭᱦᱟ, ᱞᱟᱭᱤᱠ ᱠᱮᱫ ᱨᱮᱥᱮ ᱫᱚ ᱠᱟᱹᱴᱤᱡ ᱨᱟᱹᱥᱠᱟᱹ ᱧᱚᱜ ᱵᱩᱡᱷᱟᱹᱜ ᱟᱹᱱᱤᱡ᱾ ᱞᱟᱭᱤᱠ ᱢᱟ ᱟᱹᱰᱤ ᱠᱚᱢ ᱠᱚᱢ ᱦᱤᱡᱩᱜ ᱠᱟᱱᱟ᱾ ᱟᱨ ᱛᱤᱱᱟᱹᱜ ᱜᱟᱱ ᱫᱚᱯᱮ ᱥᱠᱤᱯ ᱜᱤᱰᱤᱭᱮᱫᱼᱟ ᱥᱮ ᱪᱮᱫ? ᱢᱟᱲᱟᱝ ᱢᱟᱲᱟᱝ ᱫᱚ ᱵᱷᱤᱭᱩ ᱦᱚᱸ ᱡᱟᱫᱟ ᱦᱤᱡᱩᱜ ᱠᱟᱱ ᱛᱟᱦᱮᱸᱫ, ᱱᱮᱛᱟᱨ ᱜᱟᱯᱟ ᱢᱟ ᱵᱟᱝ ᱦᱤᱡᱩᱜ ᱠᱟᱱᱟ᱾ ᱪᱮᱫ ᱪᱤᱠᱟᱹᱭᱮᱱᱟ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱠᱟᱛᱷᱟᱱ᱾ ᱟᱹᱰᱤ ᱩᱨᱤᱡ ᱮ ᱛᱚᱞᱮᱫ ᱛᱟᱹᱞᱤᱧᱟ ᱯᱩᱨᱟᱹ ᱛᱷᱟᱹᱭᱟᱹ ᱛᱮ᱾ ᱱᱚᱣᱟ ᱢᱟᱱᱮ ᱟᱹᱰᱤ ᱨᱮᱸᱜᱟᱲ ᱥᱟᱦᱟᱱ ᱠᱟᱱᱟ ᱥᱮ᱾ ᱟᱫᱚ ᱟᱢ ᱫᱚ ᱪᱮᱫ ᱮᱢ ᱵᱩᱡᱷᱟᱹᱣᱤᱧ ᱠᱟᱱᱟ? ᱨᱮᱸᱜᱟᱲ ᱥᱟᱦᱟᱱ ᱠᱟᱱᱟ ᱥᱮ, ᱦᱟᱢᱟᱞ ᱫᱷᱟᱨᱟ ᱜᱮᱭᱟ ᱱᱚᱣᱟ ᱫᱚ, ᱮᱠᱮᱱ ᱥᱟᱨᱡᱚᱢ᱾ ᱟᱨ ᱫᱚᱦᱲᱟ᱾ ᱚᱱᱟ ᱫᱚᱧ ᱨᱟᱲᱟ ᱞᱮᱜᱮ ᱦᱟᱯᱮ᱾ ᱵᱟᱝ ᱜᱟᱱᱚᱜ ᱜᱮᱭᱟ ᱱᱚᱝᱠᱟ ᱫᱚ᱾ ᱢᱟ ᱛᱚᱵᱮ ᱵᱚᱭᱦᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱮᱜᱼᱟ᱾ ᱦᱳᱭ ᱪᱮ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱟᱜᱼᱟ ᱯᱮ, ᱠᱚᱢᱮᱱᱴ ᱵᱚᱠᱥ ᱨᱮ ᱱᱤᱦᱟᱹᱛ ᱛᱟᱵᱚᱱ ᱞᱟᱹᱭ ᱯᱮ ᱱᱟᱦᱟᱜ᱾ ᱟᱨ ᱛᱮᱦᱮᱧ ᱞᱟᱹᱜᱤᱫ ᱫᱚ ᱱᱚᱰᱮ ᱜᱮ ᱵᱷᱤᱰᱤᱭᱳ ᱵᱚᱱ ᱫᱚᱦᱚᱭᱮᱜᱼᱟ᱾ ᱢᱟ ᱛᱚᱵᱮ ᱟᱨ ᱫᱚᱦᱲᱟ ᱥᱟᱱᱟᱢ ᱠᱚᱜᱮ ᱡᱚᱦᱟᱨ᱾